ᱞᱤᱧ ᱦᱮᱡ ᱟᱠᱟᱱᱟ, ᱟᱹᱞᱤᱧ ᱦᱚᱸ ᱵᱮᱝᱜᱚᱞ ᱫᱤᱥᱚᱢ ᱠᱷᱚᱱ ᱜᱮ᱾ ᱟᱹᱞᱤᱧ ᱫᱚ ᱯᱩᱨᱩᱞᱤᱭᱟᱹ ᱰᱤᱥᱴᱨᱤᱠᱴ ᱯᱟᱲᱟᱜ ᱠᱟᱱᱟ᱾ ᱟᱪᱪᱷᱟ᱾ ᱟᱨ ᱟᱹᱞᱤᱧ ᱫᱚ ᱱᱟᱜ ᱵᱟᱭᱤᱠ ᱛᱮᱜᱮ ᱞᱤᱧ ᱦᱮᱡ ᱟᱠᱟᱱᱟ᱾ ᱛᱚ ᱟᱯᱮ ᱫᱚ ᱱᱟᱜ ᱪᱮᱫ ᱛᱮᱯᱮ ᱦᱮᱡ ᱟᱠᱟᱱᱟ? ᱟᱞᱮ ᱫᱚ ᱨᱤᱡᱟᱨᱵᱷ ᱵᱟᱥ ᱛᱮ᱾ ᱛᱚᱵᱮ ᱟᱯᱮ ᱫᱚ ᱵᱟᱥ ᱛᱮᱜᱮ ᱯᱮ ᱦᱮᱡ ᱟᱠᱟᱱᱟ ᱵᱟᱝ? ᱦᱳᱭ, ᱵᱟᱥ ᱛᱮᱜᱮ᱾ ᱟᱪᱪᱷᱟ, ᱛᱤᱥ ᱯᱮ ᱥᱮᱴᱮᱨ ᱟᱠᱟᱱ ᱛᱟᱵᱚᱱᱟ? ᱦᱳᱭ, ᱛᱮᱦᱮᱧ ᱧᱤᱫᱟᱹ, ᱪᱟᱞᱟᱣ ᱧᱤᱫᱟᱹ᱾ ᱢᱟᱱᱮ ᱛᱤᱦᱤᱧ ᱯᱟᱨᱚᱢ ᱮᱱᱟ ᱚᱱᱟ ᱧᱤᱫᱟᱹ ᱥᱮ? ᱪᱟᱞᱟᱣ ᱧᱤᱫᱟᱹ᱾ ᱟᱪᱪᱷᱟ, ᱛᱚ ᱦᱤᱡᱩᱜ ᱛᱮ ᱛᱤᱱᱟᱹᱜ ᱜᱟᱱ ᱴᱟᱭᱤᱢ ᱞᱟᱜᱟᱜ ᱠᱟᱱᱟ ᱢᱮᱫᱽᱱᱤᱯᱩᱨ ᱠᱷᱚᱱ ᱱᱚᱰᱮ? ᱳᱭ ᱡᱟᱹᱱᱤᱡ 7 ᱜᱷᱚᱱᱴᱟ᱾ 7 ᱜᱷᱚᱱᱴᱟ ᱞᱟᱜᱟᱜ ᱠᱟᱱᱟ ᱵᱟᱥ ᱛᱮ ᱱᱚᱰᱮ ᱥᱮᱴᱮᱨᱚᱜ ᱞᱟᱹᱜᱤᱫ ᱛᱮ ᱥᱮ? ᱦᱮᱸ᱾ ᱟᱪᱪᱷᱟ, ᱛᱚ ᱡᱚᱛᱚᱱᱟᱜ ᱱᱤᱛᱚᱜ ᱫᱚᱯᱮ ᱨᱟᱠᱟᱵ ᱟᱠᱟᱱᱟ ᱵᱩᱨᱩ ᱪᱚᱴ ᱠᱚᱨᱮ? ᱦᱳᱭ, ᱦᱳᱭ, ᱡᱚᱛᱚ᱾ ᱟᱪᱪᱷᱟ, ᱛᱚ ᱵᱚᱸᱜᱟ ᱵᱩᱨᱩ ᱠᱚ ᱦᱩᱭ ᱵᱟᱲᱟᱭᱮᱱᱟ ᱥᱮ ᱵᱟᱝ? ᱵᱚᱸᱜᱟ ᱵᱩᱨᱩ ᱠᱚ ᱦᱩᱭ ᱠᱟᱱᱟ᱾ ᱵᱚᱸᱜᱟ ᱵᱩᱨᱩ ᱠᱚ ᱦᱩᱭᱱᱟ, ᱟᱫᱚ ᱱᱚᱰᱮ ᱪᱚᱴ ᱨᱮ ᱨᱟᱠᱟᱵ ᱠᱟᱛᱮ ᱵᱚᱸᱜᱟ ᱵᱩᱨᱩ ᱠᱮᱫᱟ ᱥᱮ ᱞᱟᱛᱟᱨ ᱨᱮᱜᱮ? ᱞᱟᱛᱟᱨ ᱨᱮᱜᱮ ᱵᱚᱸᱜᱟ ᱵᱩᱨᱩ ᱦᱩᱭᱱᱟ, ᱛᱟᱨᱯᱚᱨᱮ ᱱᱚᱛᱮ ᱦᱮᱡ ᱦᱩᱭ ᱠᱟᱱᱟ᱾ ᱟᱪᱪᱷᱟ, ᱦᱮᱸ, ᱛᱚ ᱧᱮᱞ ᱞᱟᱹᱜᱤᱫ ᱫᱚ ᱡᱚᱠᱷᱚᱱ ᱩᱱᱟᱹᱜ ᱥᱟᱺᱜᱤᱧ ᱵᱚᱱ ᱦᱤᱡᱩᱜ ᱠᱟᱱᱟ, ᱛᱚ ᱞᱩᱜᱩ ᱟᱭᱳ ᱞᱩᱜᱩ ᱵᱟᱵᱟ ᱴᱷᱟᱶ ᱨᱮᱫᱚ ᱥᱮᱴᱮᱨᱚᱜ ᱫᱚᱨᱠᱟᱨ ᱠᱟᱱᱟ, ᱦᱮᱸ ᱥᱮ? ᱮᱠᱫᱚᱢ᱾ ᱟᱨ ᱡᱟᱦᱟᱸᱭ ᱠᱚ ᱵᱟᱝ ᱜᱮᱠᱚ ᱨᱟᱠᱟᱵ ᱫᱟᱲᱮᱭᱟᱜ ᱠᱟᱱᱟ, ᱩᱱᱠᱩ ᱫᱚ ᱞᱟᱛᱟᱨ ᱨᱮᱜᱮ ᱠᱚ ᱵᱚᱸᱜᱟ ᱵᱩᱨᱩ᱾ ᱦᱮᱸ, ᱦᱮᱸ, ᱦᱮᱸ᱾ ᱦᱮᱸ ᱥᱮ? ᱛᱚ ᱱᱚᱰᱮᱱᱟᱜ ᱵᱚᱸᱜᱟ ᱵᱩᱨᱩ ᱠᱚ ᱥᱮ ᱟᱹᱨᱤᱪᱟᱹᱞᱤ ᱠᱚ ᱪᱮᱫ ᱞᱮᱠᱟ ᱵᱮᱱ ᱵᱩᱡᱽ ᱠᱮᱫᱟ? ᱱᱚᱛᱮ ᱫᱚ ᱟᱹᱰᱤ ᱢᱚᱡᱽ ᱜᱮ, ᱟᱹᱰᱤ ᱵᱷᱟᱜᱮ ᱜᱮᱞᱤᱧ ᱵᱩᱡᱷᱟᱹᱣᱟ᱾ ᱢᱚᱡᱽ ᱜᱮᱵᱮᱱ ᱵᱩᱡᱷᱟᱹᱣ ᱠᱮᱫᱟ ᱛᱚ? ᱛᱚ ᱱᱤᱭᱟᱹ ᱥᱟᱞ ᱜᱮ ᱯᱳᱭᱞᱳ ᱵᱮᱱ ᱦᱮᱡ ᱠᱟᱱᱟ? ᱦᱳᱭ, ᱱᱤᱭᱟᱹ ᱥᱟᱞ ᱜᱮ ᱯᱳᱭᱞᱳ᱾ ᱛᱚ ᱟᱹᱞᱤᱧ ᱦᱚᱸ ᱱᱟᱜ ᱯᱳᱭᱞᱳ ᱜᱮᱞᱤᱧ ᱦᱮᱡ ᱠᱟᱱᱟ ᱱᱤᱭᱟᱹ ᱥᱟᱞ ᱜᱮ, ᱛᱚ ᱧᱮᱞ ᱵᱟᱲᱟ ᱜᱮ ᱦᱩᱭᱩᱜ ᱠᱟᱱᱟ᱾ ᱛᱚ ᱱᱚᱰᱮ ᱵᱚᱸᱜᱟ ᱵᱩᱨᱩ ᱞᱟᱹᱜᱤᱫ ᱛᱮᱫᱚ ᱱᱟᱜ ᱢᱤᱫ ᱠᱟᱹᱴᱤᱡ ᱡᱚᱞᱫᱤ ᱧᱚᱜ ᱦᱤᱡᱩᱜ ᱦᱩᱭᱩᱜᱼᱟ, ᱵᱟᱝᱠᱷᱟᱱ ᱫᱚ ᱱᱚᱰᱮ ᱡᱟᱦᱟᱸ ᱞᱮᱠᱟ ᱵᱷᱤᱲ ᱞᱟᱜᱟᱜ ᱠᱟᱱᱟ ᱥᱮ ᱟᱵᱚᱣᱟᱜ ᱫᱤᱥᱚᱢ ᱫᱩᱱᱤᱭᱟᱹ ᱠᱷᱚᱱ, ᱮᱠᱫᱚᱢ᱾ ᱯᱩᱨᱟᱹ ᱥᱟᱺᱜᱤᱧ ᱥᱟᱺᱜᱤᱧ ᱠᱷᱚᱱ, ᱦᱟᱱᱟ ᱳᱰᱤᱥᱟ, ᱟᱥᱟᱢ ᱠᱷᱚᱱ ᱠᱚ ᱦᱤᱡᱩᱜ ᱠᱟᱱᱟ ᱦᱚᱲ᱾ ᱛᱚ ᱱᱚᱰᱮ ᱫᱚ ᱡᱚᱞᱫᱤ ᱠᱷᱚᱱ ᱵᱟᱝ ᱞᱟᱭᱤᱱ ᱞᱮᱠᱷᱟᱡ ᱫᱚ ᱥᱚᱢᱚᱭ ᱞᱟᱜᱟᱜᱼᱟ ᱢᱤᱫ ᱠᱟᱹᱴᱤᱡ ᱵᱚᱸᱜᱟ ᱵᱩᱨᱩ ᱞᱟᱹᱜᱤᱫ ᱛᱮ ᱥᱮ᱾ ᱦᱮᱸ, ᱦᱮᱸ, ᱦᱮᱸ᱾ ᱛᱚ ᱟᱹᱞᱤᱧ ᱦᱚᱸ ᱱᱟᱜ ᱨᱟᱹᱥᱠᱟᱹ ᱜᱮᱞᱤᱧ ᱵᱩᱡᱷᱟᱹᱣ ᱠᱮᱜᱼᱟ, ᱡᱟᱦᱟᱸ ᱫᱚ ᱱᱟᱜ ᱟᱵᱚᱣᱟᱜ ᱵᱚᱸᱜᱟ ᱵᱩᱨᱩ ᱧᱮᱞ ᱠᱟᱛᱮ᱾ ᱛᱚ ᱛᱤᱥ ᱯᱮ ᱨᱩᱣᱟᱹᱲ ᱛᱟᱵᱚᱱᱟ? ᱛᱮᱦᱮᱧ ᱪᱟᱞᱟᱣ ᱧᱤᱫᱟᱹ᱾ ᱛᱮᱦᱮᱧ ᱧᱤᱫᱟᱹ ᱜᱮ᱾ ᱛᱮᱦᱮᱧ ᱧᱤᱫᱟᱹ ᱜᱮ ᱱᱚᱰᱮ ᱠᱷᱚᱱ ᱜᱟᱹᱰᱤ ᱟᱲᱟᱜᱟ, ᱜᱟᱹᱰᱤ ᱟᱲᱟᱜ ᱠᱟᱛᱮ ᱟᱨᱚ ᱡᱟᱦᱟᱸ ᱨᱮ ᱪᱟᱞᱟᱜ ᱦᱩᱭᱩᱜᱼᱟ ᱥᱮ ᱚᱲᱟᱜ ᱜᱮ? ᱡᱟᱦᱟᱸ ᱨᱮ ᱰᱟᱭᱨᱮᱠᱴ ᱚᱲᱟᱜ ᱜᱮ᱾ ᱢᱟᱱᱮ ᱱᱚᱰᱮ ᱞᱟᱹᱜᱤᱫ ᱜᱮ ᱠᱟᱛᱷᱟ ᱦᱩᱭ ᱠᱟᱱᱟ ᱜᱟᱹᱰᱤ ᱥᱮ? ᱠᱟᱛᱷᱟ ᱦᱩᱭ ᱠᱟᱱᱟ᱾ ᱴᱷᱤᱠ ᱜᱮᱭᱟ, ᱟᱭᱢᱟ ᱥᱟᱨᱦᱟᱣ ᱢᱤᱫ ᱵᱟᱨ ᱠᱟᱛᱷᱟ ᱨᱚᱯᱚᱲ ᱞᱟᱹᱜᱤᱫ ᱛᱮ᱾ ᱦᱮᱸ, ᱥᱟᱶᱛᱮ ᱡᱚᱦᱟᱨ ᱜᱮ᱾ ᱛᱚ ᱡᱚᱦᱟᱨ ᱜᱮ, ᱫᱮᱞᱟ ᱵᱚᱱ ᱦᱟᱸᱜ ᱜᱟᱛᱮ ᱠᱚ, ᱟᱹᱰᱤ ᱥᱟᱺᱜᱤᱧ ᱫᱤᱥᱚᱢ ᱠᱷᱚᱱ ᱵᱚᱸᱜᱟ ᱵᱩᱨᱩ ᱞᱟᱹᱜᱤᱫ ᱠᱚ ᱦᱮᱡ ᱟᱠᱟᱱ ᱛᱟᱵᱚᱱᱟ, ᱟᱨ ᱡᱟᱦᱟᱸ ᱫᱚ ᱱᱟᱜ ᱯᱩᱨᱟᱹ ᱵᱩᱨᱩ ᱪᱚᱴ ᱨᱮᱠᱚ ᱨᱟᱠᱟᱵ ᱟᱠᱟᱱᱟ ᱵᱚᱸᱜᱟ ᱵᱩᱨᱩ ᱞᱟᱹᱜᱤᱫ ᱛᱮ᱾ ᱟᱨ ᱱᱚᱰᱮ ᱨᱟᱠᱟᱵ ᱛᱮ 3 ᱜᱷᱚᱱᱴᱟ, 3.5 ᱜᱷᱚᱱᱴᱟ ᱥᱚᱢᱚᱭ ᱞᱟᱜᱟᱜ ᱠᱟᱱᱟ᱾ ᱛᱚ ᱱᱚᱰᱮ ᱠᱚ ᱨᱟᱠᱟᱵ ᱟᱠᱟᱱᱟ ᱟᱹᱰᱤ ᱵᱚᱭᱚᱥᱠᱚ ᱵᱚᱭᱚᱥᱠᱚ ᱦᱚᱲ ᱠᱚᱦᱚᱸ, ᱡᱟᱦᱟᱸ ᱫᱚ ᱱᱟᱜ ᱞᱩᱜᱩ ᱵᱟᱵᱟ ᱞᱩᱜᱩ ᱟᱭᱳ ᱴᱷᱮᱱ ᱵᱚᱸᱜᱟ ᱵᱩᱨᱩ ᱞᱟᱹᱜᱤᱫ ᱛᱮ᱾ ᱛᱚ ᱩᱱᱠᱩ ᱠᱚᱜᱮ ᱢᱤᱫ ᱵᱟᱨ ᱠᱟᱛᱷᱟ ᱵᱚᱱ ᱠᱩᱞᱤ ᱠᱚᱣᱟ ᱦᱟᱸᱜ, ᱟᱨ ᱚᱠᱟ ᱠᱷᱚᱱ ᱛᱤᱱᱟᱹᱜ ᱥᱟᱺᱜᱤᱧ ᱠᱚ ᱥᱮᱴᱮᱨ ᱟᱠᱟᱱᱟ ᱦᱟᱸᱜ᱾ ᱛᱚ ᱩᱱᱠᱩ ᱥᱚᱸᱜᱮ ᱢᱤᱫ ᱵᱟᱨ ᱵᱚᱱ ᱨᱚᱯᱚᱲᱟ᱾ ᱛᱚ ᱞᱟᱭᱤᱱ ᱠᱚ ᱮᱢ ᱠᱟᱫᱟ, ᱱᱚᱛᱮ ᱨᱮᱯᱮ ᱧᱮᱞᱮᱫ ᱛᱟᱵᱚᱱᱟ᱾ ᱛᱚ ᱱᱩᱠᱩ ᱠᱚᱜᱮ ᱱᱟᱦᱟᱜ ᱵᱚᱱ ᱠᱩᱞᱤ ᱠᱚᱣᱟ᱾ ᱛᱚ ᱪᱚᱞᱚ ᱟᱨ ᱵᱮᱥᱤ ᱵᱟᱝ ᱫᱮᱨᱤ ᱠᱟᱛᱮ ᱫᱮᱞᱟ᱾ ᱡᱚᱦᱟᱨ ᱜᱮ ᱫᱟᱫᱟ᱾ ᱡᱚᱦᱟᱨ ᱜᱮ᱾ ᱦᱮᱸ, ᱛᱤᱱᱟᱹᱜ ᱥᱟᱺᱜᱤᱧ ᱠᱷᱚᱱ ᱥᱮᱴᱮᱨ ᱦᱩᱭ ᱠᱟᱱᱟ? ᱫᱩᱢᱠᱟ, ᱫᱩᱢᱠᱟ ᱡᱮᱞᱟ᱾ ᱫᱩᱢᱠᱟ ᱠᱷᱚᱱ᱾ ᱟᱪᱪᱷᱟ, ᱛᱤᱥ ᱥᱮᱴᱮᱨ ᱦᱩᱭ ᱠᱟᱱᱟ? ᱛᱤᱦᱤᱧ ᱜᱮ ᱥᱮᱛᱟᱜ᱾ ᱛᱤᱦᱤᱧ ᱜᱮ? ᱦᱮᱸ, ᱥᱮᱛᱟᱜ ᱥᱮᱫ ᱦᱮᱡ ᱠᱟᱱᱟ᱾ ᱥᱮᱛᱟᱜ ᱵᱮᱲᱟ ᱦᱮᱡ ᱠᱟᱱᱟ, ᱛᱚ ᱵᱟᱥ ᱛᱮ ᱨᱤᱡᱟᱨᱵᱷ ᱠᱟᱛᱮ? ᱦᱮᱸ, ᱵᱟᱥ ᱛᱮ ᱦᱮᱡ ᱦᱩᱭ ᱠᱟᱱᱟ᱾ ᱟᱪᱪᱷᱟ, ᱛᱚ ᱱᱚᱰᱮ ᱛᱤᱱ ᱠᱷᱚᱱ ᱵᱚᱸᱜᱟ ᱵᱩᱨᱩ ᱞᱟᱹᱜᱤᱫ ᱛᱮ ᱞᱟᱭᱤᱱ ᱞᱟᱜᱟᱣ ᱦᱩᱭ ᱠᱟᱱᱟ? ᱮᱱᱟᱱ ᱠᱷᱚᱡ ᱜᱮ᱾ ᱮᱱᱟᱱ ᱠᱷᱚᱡ ᱜᱮ, ᱥᱮᱛᱟᱜ ᱵᱮᱲᱟ ᱠᱷᱚᱡ ᱜᱮ? ᱦᱮᱸ, ᱥᱮᱛᱟᱜ ᱵᱮᱲᱟ ᱠᱷᱚᱡ ᱜᱮ᱾ ᱱᱚᱰᱮ ᱨᱟᱠᱟᱵ ᱛᱮ ᱛᱤᱱᱟᱹᱜ ᱜᱟᱱ ᱴᱟᱭᱤᱢ ᱞᱟᱜᱟᱣ ᱮᱱᱟ? ᱞᱟᱜᱟᱣ ᱮᱱᱟ, 1.5 ᱜᱷᱚᱱᱴᱟ ᱞᱟᱜᱟᱣ ᱮᱱᱟ᱾ 1.5 ᱜᱷᱚᱱᱴᱟ? ᱦᱮᱸ᱾ ᱟᱪᱪᱷᱟ, ᱛᱚ ᱡᱟᱦᱟᱸ ᱡᱚᱨᱵᱟᱨ ᱪᱟᱹᱴᱟᱹᱱᱤ ᱥᱮᱫ ᱠᱷᱚᱡ ᱯᱮ ᱨᱟᱠᱟᱵ ᱠᱟᱱᱟ ᱥᱮ ᱮᱴᱟᱜ ᱦᱚᱨ ᱛᱮᱯᱮ ᱨᱟᱠᱟᱵ ᱠᱟᱱᱟ? ᱚᱱᱟ ᱰᱟᱦᱟᱨ ᱛᱮᱜᱮ᱾ ᱟᱪᱪᱷᱟ, ᱛᱚ ᱱᱚᱰᱮ ᱵᱚᱸᱜᱟ ᱵᱩᱨᱩ ᱪᱮᱫ ᱞᱮᱠᱟ ᱵᱮᱱ ᱵᱩᱡᱽ ᱮᱫᱟ? ᱥᱩᱵᱤᱫᱷᱟ ᱠᱚ ᱵᱮᱥ ᱵᱮᱱ ᱵᱩᱡᱽ ᱮᱫᱟ? ᱢᱚᱡᱽ ᱜᱮ ᱱᱚᱰᱮᱱ ᱠᱚ ᱦᱮᱱᱟᱜ ᱟᱠᱟᱫ ᱠᱚᱣᱟ᱾ ᱴᱷᱤᱠ ᱜᱮᱭᱟ, ᱟᱭᱢᱟ ᱟᱭᱢᱟ ᱥᱟᱨᱦᱟᱣ ᱢᱤᱫ ᱵᱟᱨ ᱠᱟᱛᱷᱟ ᱨᱚᱲ ᱞᱟᱹᱜᱤᱫ ᱛᱮ᱾ ᱦᱮᱸ, ᱡᱚᱦᱟᱨ ᱜᱮ ᱫᱟᱹᱭ᱾ ᱦᱮᱸ, ᱡᱚᱦᱟᱨ ᱜᱮ᱾ ᱛᱤᱱᱟᱹᱜ ᱥᱟᱺᱜᱤᱧ ᱠᱷᱚᱱ ᱟᱵᱮᱱ ᱫᱚᱵᱮᱱ ᱥᱮᱴᱮᱨ ᱟᱠᱟᱱᱟ? ᱚᱸᱰᱮ ᱫᱩᱢᱠᱟ᱾ ᱫᱩᱢᱠᱟ ᱠᱷᱚᱱ ᱥᱟᱶ ᱛᱮᱜᱮ ᱯᱮ ᱦᱮᱡ ᱟᱠᱟᱱᱟ? ᱦᱮᱸ, ᱟᱞᱮ ᱟᱪᱪᱷᱟ, ᱟᱭᱢᱟ ᱥᱟᱨᱦᱟᱣ, ᱵᱚᱸᱜᱟ ᱵᱩᱨᱩᱭ ᱛᱟᱵᱚᱱ ᱯᱮ᱾ ᱟᱨ ᱫᱮᱞᱟ ᱵᱚᱱ ᱦᱟᱸᱜ ᱤᱱᱠᱟᱹ ᱜᱮ ᱟᱨᱚ ᱢᱤᱫ ᱵᱟᱨ ᱦᱚᱲ ᱵᱚᱱ ᱠᱩᱞᱤ ᱠᱚᱣᱟ, ᱛᱤᱱᱟᱹᱜ ᱟᱹᱰᱤ ᱥᱟᱺᱜᱤᱧ ᱥᱟᱺᱜᱤᱧ ᱠᱷᱚᱱ ᱠᱚ ᱥᱮᱴᱮᱨ ᱟᱠᱟᱱᱟ, ᱡᱟᱦᱟᱸ ᱫᱚ ᱟᱥᱟᱢ ᱠᱷᱚᱱ, ᱩᱲᱤᱥᱥᱟ ᱠᱷᱚᱱ, ᱥᱟᱺᱜᱤᱧ ᱥᱟᱺᱜᱤᱧ ᱠᱷᱚᱱ ᱦᱚᱲ ᱠᱚ ᱥᱮᱴᱮᱨ ᱟᱠᱟᱱ ᱛᱟᱵᱚᱱᱟ᱾ ᱛᱚ ᱵᱚᱸᱜᱟ ᱵᱩᱨᱩ ᱞᱟᱹᱜᱤᱫ ᱛᱮ ᱟᱵᱚᱣᱟᱜ ᱡᱟᱦᱟᱸ ᱵᱚᱸᱜᱟ ᱵᱩᱨᱩ, ᱡᱟᱦᱟᱸ ᱞᱩᱜᱩ ᱟᱭᱳ ᱞᱩᱜᱩ ᱵᱟᱵᱟ ᱵᱚᱸᱜᱟ ᱵᱩᱨᱩ ᱴᱷᱟᱶ ᱢᱮᱱᱟᱜᱼᱟ ᱮᱠᱫᱚᱢ ᱵᱩᱨᱩ ᱪᱚᱴ ᱨᱮ ᱚᱸᱰᱮ᱾ ᱡᱚᱦᱟᱨ ᱜᱮ ᱵᱟᱵᱟ, ᱡᱚᱦᱟᱨ ᱜᱮ, ᱱᱚᱛᱮ ᱨᱚᱲ ᱵᱮᱱ᱾ ᱛᱤᱱᱟᱹᱜ ᱥᱟᱺᱜᱤᱧ ᱠᱷᱚᱱ ᱥᱮᱴᱮᱨ ᱦᱩᱭ ᱠᱟᱱᱟ? ᱦᱮᱸ? ᱟᱪᱪᱷᱟ, ᱛᱚ ᱪᱮᱫ ᱛᱮ ᱥᱮᱴᱮᱨ ᱦᱩᱭ ᱠᱟᱱᱟ? ᱪᱮᱫ ᱛᱮ ᱥᱮᱴᱮᱨ ᱦᱮᱡ, ᱪᱮᱫ ᱛᱮ ᱥᱮᱴᱮᱨ ᱦᱩᱭ ᱠᱟᱱᱟ? ᱵᱚᱥ ᱛᱮ᱾ ᱵᱚᱥ ᱛᱮᱜᱮ? ᱛᱚ ᱱᱚᱰᱮ ᱵᱚᱸᱜᱟ ᱵᱩᱨᱩ ᱪᱮᱫ ᱞᱮᱠᱟ, ᱢᱚᱡᱽ ᱵᱩᱡᱷᱟᱹᱜ ᱠᱟᱱᱟ ᱥᱮ? ᱟᱪᱪᱷᱟ, ᱛᱚ ᱟᱭᱢᱟ ᱥᱟᱨᱦᱟᱣ ᱢᱤᱫ ᱵᱟᱨ ᱠᱟᱛᱷᱟ ᱨᱚᱲ ᱞᱟᱹᱜᱤᱫ ᱛᱮ᱾ ᱛᱚ ᱧᱮᱞᱮᱫ ᱛᱟᱵᱚᱱ ᱟᱯᱮ ᱦᱟᱸᱜ ᱜᱟᱛᱮ ᱠᱚ, ᱟᱹᱰᱤ ᱥᱟᱺᱜᱤᱧ ᱥᱟᱺᱜᱤᱧ ᱠᱷᱚᱱ ᱠᱚ ᱥᱮᱴᱮᱨ ᱟᱠᱟᱱᱟ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ ᱟᱵᱚᱣᱟᱜ ᱡᱟᱦᱟᱸ ᱫᱷᱚᱨᱚᱢ ᱜᱟᱲ ᱨᱮ ᱱᱚᱝᱠᱟ ᱵᱚᱸᱜᱟ ᱵᱩᱨᱩ ᱥᱩᱵᱤᱫᱷᱟ ᱦᱮᱱᱟᱜᱼᱟ, ᱟᱹᱰᱤ ᱱᱟᱯᱟᱭ ᱥᱩᱵᱤᱫᱷᱟ ᱦᱮᱱᱟᱜᱼᱟ, ᱡᱟᱦᱟᱸ ᱫᱚ ᱱᱟᱜ ᱵᱚᱸᱜᱟ ᱵᱩᱨᱩᱭ ᱫᱟᱠᱚ ᱟᱨ ᱟᱹᱰᱤ ᱪᱚᱴ ᱨᱟᱠᱟᱵ ᱦᱩᱭᱩᱜ ᱠᱟᱱᱟ ᱵᱚᱸᱜᱟ ᱵᱩᱨᱩ ᱞᱟᱹᱜᱤᱫ ᱛᱮ᱾ ᱟᱨ ᱮᱱᱦᱚᱸ ᱚᱱᱟ ᱵᱚᱸᱜᱟ ᱵᱩᱨᱩ ᱞᱟᱹᱜᱤᱫ ᱛᱮ ᱞᱩᱜᱩ ᱟᱭᱳ ᱞᱩᱜᱩ ᱵᱟᱵᱟ ᱴᱷᱮᱱ ᱵᱚᱸᱜᱟ ᱵᱩᱨᱩ ᱞᱟᱹᱜᱤᱫ ᱛᱮᱠᱚ ᱥᱮᱴᱮᱨᱚᱜ ᱠᱟᱱ ᱛᱟᱵᱚᱱᱟ, ᱡᱟᱦᱟᱸ ᱫᱚ ᱱᱟᱜ ᱟᱹᱰᱤ ᱵᱚᱭᱚᱥ ᱵᱚᱭᱚᱥ ᱠᱚ ᱦᱚᱲ ᱠᱚ᱾ ᱛᱚ ᱚᱱᱟᱜᱮ ᱡᱟᱦᱟᱸ ᱵᱚᱱ ᱢᱮᱱ ᱫᱟᱲᱮᱭᱟᱜᱼᱟ, ᱱᱚᱣᱟ ᱫᱚ ᱞᱩᱜᱩ ᱟᱭᱳ ᱞᱩᱜᱩ ᱵᱟᱵᱟᱣᱟᱜ ᱛᱷᱩᱢ ᱫᱟᱲᱮ ᱛᱮᱜᱮ ᱠᱚ ᱨᱟᱠᱟᱵ ᱫᱟᱲᱮᱭᱟᱜ ᱠᱟᱱᱟ ᱱᱩᱱᱟᱹᱜ ᱪᱚᱴ, ᱡᱟᱦᱟᱸ ᱫᱚ 3 ᱜᱷᱚᱱᱴᱟ, 3.5 ᱜᱷᱚᱱᱴᱟ ᱞᱟᱜᱟᱜ ᱠᱟᱱᱟ ᱱᱚᱰᱮ ᱨᱟᱠᱟᱵ ᱞᱟᱹᱜᱤᱫ ᱛᱮ, ᱟᱨ ᱮᱱᱦᱚᱸ ᱠᱚ ᱨᱟᱠᱟᱵ ᱠᱟᱱ ᱜᱮᱭᱟ᱾ ᱡᱚᱦᱟᱨ ᱜᱮ ᱵᱟᱵᱟ᱾ ᱛᱤᱱᱟᱹᱜ ᱥᱟᱺᱜᱤᱧ ᱠᱷᱚᱱ ᱥᱮᱴᱮᱨ ᱦᱩᱭ ᱠᱟᱱᱟ? ᱥᱮᱴᱮᱨ ᱦᱩᱭ ᱠᱟᱱᱟ ᱯᱟᱠᱩᱲᱤᱭᱟ᱾ ᱯᱟᱠᱩᱲᱤᱭᱟ ᱠᱷᱚᱱ? ᱛᱷᱟᱱᱟ᱾ ᱡᱷᱟᱲᱠᱷᱚᱸᱰ ᱜᱮ ᱯᱟᱲᱟᱜ ᱠᱟᱱᱟ ᱡᱮ? ᱟᱪᱪᱷᱟ, ᱛᱚ ᱪᱮᱫ ᱛᱮ ᱥᱮᱴᱮᱨ ᱦᱩᱭ ᱠᱟᱱᱟ? ᱵᱟᱥ ᱛᱮ, ᱵᱟᱥ ᱛᱮ? ᱨᱤᱡᱟᱨᱵᱷ ᱠᱟᱛᱮ᱾ ᱨᱤᱡᱟᱨᱵᱷ ᱛᱮ ᱥᱟᱸᱜᱮ ᱦᱚᱲ ᱯᱮ ᱦᱮᱡ ᱠᱟᱱᱟ᱾ ᱛᱤᱥ ᱯᱮ ᱥᱮᱴᱮᱨ ᱠᱟᱱ ᱛᱟᱵᱚᱱᱟ? ᱛᱤᱦᱤᱧ ᱥᱮᱛᱟᱜ᱾ ᱛᱤᱦᱤᱧ ᱥᱮᱛᱟᱜ ᱥᱮᱴᱮᱨ ᱦᱩᱭ ᱠᱟᱱᱟ᱾ ᱛᱚ ᱱᱚᱰᱮᱱᱟᱜ ᱵᱚᱸᱜᱟ ᱵᱩᱨᱩ ᱠᱚ ᱪᱮᱫ ᱞᱮᱠᱟ, ᱢᱚᱡᱽ ᱵᱮᱱ ᱵᱩᱡᱷᱟᱹᱣ ᱮᱫᱟ ᱥᱮ? ᱢᱚᱡᱽ ᱜᱮ ᱦᱟᱸᱜ ᱵᱩᱡᱷᱟᱹᱜ ᱠᱟᱱᱟ᱾ ᱟᱫᱚ ᱱᱚᱜᱼᱚᱭ ᱱᱟᱣᱟ ᱜᱮᱭᱟᱞᱮ᱾ ᱟᱪᱪᱷᱟ, ᱛᱚ ᱱᱚᱰᱮ ᱵᱩᱡᱷᱟᱹᱣ ᱫᱷᱟᱨᱟ ᱨᱮ ᱢᱚᱡᱽ ᱜᱮ᱾ ᱱᱚᱰᱮ ᱦᱟᱸᱰᱮ ᱡᱟᱦᱟᱸ ᱞᱟᱛᱟᱨ ᱠᱷᱚᱱ ᱯᱮ ᱨᱟᱠᱟᱵ ᱮᱱᱟ, ᱛᱤᱱᱟᱹᱜ ᱜᱟᱱ ᱴᱟᱭᱤᱢ ᱞᱟᱜᱟᱣ ᱮᱱᱟ ᱱᱚᱰᱮ? 2.5 ᱜᱷᱚᱱᱴᱟ, 3 ᱜᱷᱚᱱᱴᱟ᱾ 3.5 ᱜᱷᱚᱱᱴᱟ ᱜᱟᱱ ᱞᱟᱜᱟᱣ ᱮᱱᱟ᱾ ᱦᱮᱸ, ᱛᱚ 3.5 ᱜᱷᱚᱱᱴᱟ ᱞᱟᱜᱟᱣ ᱮᱱᱟ᱾ ᱮᱱᱦᱚᱸ ᱟᱵᱚᱨᱮᱱ ᱧᱮᱞᱮᱫ ᱠᱚᱣᱟ ᱵᱚᱱ ᱟᱹᱰᱤ ᱵᱚᱭᱚᱥ ᱵᱚᱭᱚᱥ ᱦᱚᱲ ᱠᱚᱠᱚ ᱨᱟᱠᱟᱵ ᱠᱟᱱᱟ ᱵᱚᱸᱜᱟ ᱵᱩᱨᱩ ᱞᱟᱜᱟᱫ ᱛᱮ᱾ ᱱᱤᱱᱟᱹᱜ ᱫᱟᱲᱟᱝ ᱠᱚ ᱨᱟᱠᱟᱵ ᱫᱟᱲᱮᱭᱟᱜ ᱠᱟᱱᱟ, ᱩᱱᱠᱩ ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱠᱚ ᱨᱟᱠᱟᱵ ᱠᱟᱱᱟ, ᱩᱱᱠᱩ ᱵᱚᱭᱚᱥ ᱵᱚᱭᱚᱥ ᱦᱚᱲ ᱠᱚᱦᱚᱸ ᱠᱚ ᱨᱟᱠᱟᱵ ᱫᱟᱲᱮᱭᱟᱜ ᱠᱟᱱᱟ᱾ ᱛᱚ ᱱᱚᱣᱟ ᱢᱤᱫ ᱠᱟᱹᱴᱤᱡ ᱥᱚᱪᱟᱣ ᱨᱮᱱᱟᱜ ᱠᱟᱛᱷᱟ ᱠᱟᱱᱟ ᱥᱮ? ᱦᱮᱸ, ᱵᱟᱝ, ᱵᱟᱝ᱾ ᱴᱷᱤᱠ ᱜᱮᱭᱟ, ᱚᱱᱟ ᱟᱹᱰᱤ ᱢᱚᱡᱟᱜ ᱠᱟᱱ ᱜᱮᱭᱟ, ᱚᱱᱟ ᱛᱮᱜᱮ ᱛᱚᱵᱚᱱ ᱨᱟᱠᱟᱵ ᱫᱟᱲᱮᱭᱟᱜ ᱠᱟᱱᱟ᱾ ᱨᱟᱠᱟᱵ ᱫᱟᱲᱮᱭᱟᱜ ᱠᱟᱱᱟ ᱵᱚᱱ᱾ ᱟᱨ ᱪᱚᱞᱚ ᱦᱟᱸᱜ ᱤᱱᱠᱟᱹ ᱜᱮ ᱟᱨᱚ ᱞᱟᱦᱟ ᱥᱮᱫ ᱵᱚᱱ ᱠᱩᱞᱤ ᱤᱫᱤᱭᱮᱫ ᱠᱚᱣᱟ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ ᱱᱚᱰᱮ ᱵᱚᱸᱜᱟ ᱵᱩᱨᱩ ᱞᱟᱜᱟᱫ ᱟᱹᱰᱤ ᱥᱟᱺᱜᱤᱧ ᱞᱟᱭᱤᱱ ᱢᱮᱱᱟᱜᱼᱟ, ᱡᱟᱦᱟᱸ ᱫᱚ ᱦᱟᱸᱰᱮ ᱵᱚᱸᱜᱟ ᱰᱟᱹᱰᱤ ᱠᱚ ᱢᱮᱛᱟᱜ ᱠᱟᱱᱟ᱾ ᱛᱚ ᱚᱱᱟ ᱵᱚᱸᱜᱟ ᱰᱟᱹᱰᱤ ᱠᱷᱚᱱᱟᱜ ᱫᱟᱜ ᱠᱚ ᱥᱟᱦᱟᱣᱮᱫᱟ ᱟᱨ ᱠᱚ ᱨᱟᱠᱟᱵ ᱠᱟᱱᱟ ᱞᱟᱭᱤᱱ ᱞᱟᱭᱤᱱ ᱛᱮ᱾ ᱟᱨ ᱵᱚᱸᱜᱟ ᱵᱩᱨᱩ ᱨᱮᱱᱟᱜ ᱥᱤᱥᱴᱮᱢ ᱦᱚᱸ ᱟᱹᱰᱤ ᱢᱚᱡᱽ ᱢᱮᱱᱟᱜᱼᱟ, ᱡᱟᱦᱟᱸ ᱫᱚ ᱞᱟᱭᱤᱱ ᱠᱟᱜᱼᱟ ᱠᱚ, ᱡᱟᱦᱟᱸ ᱫᱚ ᱱᱟᱜ ᱥᱩᱛᱟᱹᱢ ᱠᱚ ᱴᱟᱱᱟᱣ ᱟᱠᱟᱫ ᱛᱟᱵᱚᱱᱟ, ᱚᱱᱠᱟ ᱥᱤᱥᱴᱮᱢ ᱦᱤᱥᱟᱹᱵ ᱛᱮᱜᱮ ᱟᱵᱚ ᱫᱚᱠᱚ ᱨᱟᱠᱟᱵ ᱠᱟᱱᱟ ᱵᱚᱸᱜᱟ ᱵᱩᱨᱩ ᱞᱟᱹᱜᱤᱫ ᱛᱮ, ᱡᱟᱦᱟᱸ ᱫᱚ ᱞᱩᱜᱩ ᱟᱭᱳ ᱞᱩᱜᱩ ᱵᱟᱵᱟ ᱴᱷᱮᱱ ᱵᱚᱸᱜᱟ ᱵᱩᱨᱩ ᱞᱟᱹᱜᱤᱫ ᱛᱮ᱾ ᱛᱚ ᱪᱚᱞᱚ ᱦᱟᱸᱜ ᱚᱱᱠᱟ ᱜᱮ ᱟᱨᱚ ᱢᱤᱫ ᱵᱟᱨ ᱦᱚᱲ ᱵᱚᱱ ᱠᱩᱞᱤ ᱠᱚᱣᱟ ᱡᱮ ᱛᱤᱱᱟᱹᱜ ᱟᱹᱰᱤ ᱥᱟᱺᱜᱤᱧ ᱠᱷᱚᱱ ᱠᱚ ᱦᱤᱡᱩᱜ ᱠᱟᱱᱟ, ᱡᱮᱦᱮᱛᱩ ᱟᱵᱚᱣᱟᱜ ᱤᱱᱰᱤᱭᱟ ᱠᱷᱚᱱ ᱫᱚᱠᱚ ᱦᱤᱡᱩᱜ ᱠᱟᱱᱟ ᱥᱮ ᱤᱱᱰᱤᱭᱟ ᱵᱟᱦᱨᱮ ᱠᱷᱚᱱ ᱦᱚᱸ, ᱡᱟᱦᱟᱸ ᱫᱚᱠᱚ ᱢᱮᱛᱟᱜ ᱠᱟᱱᱟ ᱟᱥᱟᱢ ᱠᱷᱚᱱ ᱠᱚ ᱦᱤᱡᱩᱜ ᱠᱟᱱᱟ, ᱟᱥᱟᱢ, ᱩᱲᱤᱥᱥᱟ, ᱢᱟᱱᱮ ᱵᱷᱤᱱᱟᱹ ᱵᱷᱤᱱᱟᱹ ᱥᱴᱮᱴ ᱨᱮᱱ ᱠᱚ ᱦᱤᱡᱩᱜ ᱠᱟᱱᱟ᱾ ᱛᱚ ᱩᱱᱠᱩ ᱜᱮ ᱱᱟᱜ ᱢᱤᱫ ᱵᱟᱨ ᱠᱟᱛᱷᱟ ᱵᱚᱱ ᱠᱩᱞᱤ ᱠᱚᱣᱟ᱾ ᱛᱚ ᱪᱚᱞᱚ, ᱩᱱᱠᱩ ᱜᱮ ᱱᱟᱜ ᱟᱨᱚ ᱵᱚᱱ ᱧᱟᱢᱮᱫ ᱠᱚᱣᱟ ᱦᱟᱸᱜ, ᱩᱱᱠᱩ ᱜᱮᱵᱚᱱ ᱠᱩᱞᱤᱭᱮᱫ ᱠᱚᱣᱟ ᱢᱤᱫ ᱵᱟᱨ ᱠᱟᱛᱷᱟ᱾ ᱡᱚᱦᱟᱨ ᱜᱮ ᱟᱭᱳ, ᱱᱚᱛᱮ ᱨᱚᱲ ᱵᱮᱱ᱾ ᱛᱤᱱᱟᱹᱜ ᱥᱟᱺᱜᱤᱧ ᱠᱷᱚᱱ ᱯᱮ ᱥᱮᱴᱮᱨ ᱟᱠᱟᱱᱟ? ᱢᱟᱲᱜᱟᱫᱤ᱾ ᱦᱮᱸ? ᱢᱟᱲᱜᱟᱫᱤ᱾ ᱟᱪᱪᱷᱟ, ᱪᱮᱫ ᱛᱮ? ᱵᱟᱥ ᱛᱮ? ᱦᱮᱸ, ᱵᱟᱥ᱾ ᱪᱮᱫ ᱛᱮ? ᱨᱚᱲ ᱵᱮᱱ, ᱨᱚᱲ ᱵᱮᱱ, ᱵᱚᱛᱚᱨ ᱨᱮᱱᱟᱜ ᱫᱚ ᱵᱟᱝ ᱠᱟᱱᱟ, ᱱᱚᱣᱟ ᱫᱚ ᱵᱷᱤᱰᱤᱭᱳ ᱵᱮᱱᱟᱜ ᱠᱟᱱᱟ᱾ ᱪᱮᱫ ᱛᱮ ᱥᱮᱴᱮᱨ ᱦᱩᱭ ᱠᱟᱱᱟ? ᱟᱵᱮᱱ ᱨᱚᱲ ᱵᱮᱱ ᱫᱟᱫᱟ᱾ ᱦᱚᱞᱟ ᱞᱮ ᱦᱮᱡ ᱠᱟᱱᱟ᱾ ᱦᱮᱸ, ᱦᱚᱞᱟ? ᱦᱮᱸ᱾ ᱟᱪᱪᱷᱟ, ᱪᱮᱫ ᱛᱮ, ᱵᱟᱥ ᱛᱮ? ᱵᱳᱞᱮᱨᱳ ᱛᱮ᱾ ᱵᱳᱞᱮᱨᱳ ᱛᱮ᱾ ᱟᱪᱪᱷᱟ, ᱛᱚ ᱱᱚᱰᱮ ᱫᱚ ᱛᱤᱱ ᱨᱮ ᱨᱟᱠᱟᱵ ᱦᱩᱭᱱᱟ? ᱟᱪᱪᱷᱟ, ᱟᱭᱢᱟ ᱥᱟᱨᱦᱟᱣ ᱢᱤᱫ ᱵᱟᱨ ᱠᱟᱛᱷᱟ ᱨᱚᱲ ᱞᱟᱹᱜᱤᱫ ᱛᱮ᱾ ᱛᱚ ᱧᱮᱞᱮᱫ ᱠᱚ ᱛᱟᱵᱚᱱᱟᱯᱮ ᱦᱟᱸᱜ, ᱛᱚ ᱱᱤᱛᱚᱜ ᱧᱮᱞ ᱜᱟᱱᱚᱜ ᱠᱟᱱᱟ ᱦᱟᱸᱜ, ᱱᱤᱛᱚᱜ ᱫᱚ ᱟᱹᱭᱩᱵ ᱵᱮᱲᱟᱭᱮᱱᱟ, ᱯᱨᱟᱭ 3 ᱵᱟᱡᱮᱭᱮᱱᱟ, 3 ᱵᱟᱡᱮ ᱞᱮᱠᱟᱜ ᱠᱟᱱᱟ᱾ ᱚᱱᱟᱛᱮ ᱱᱟᱜ ᱞᱟᱛᱟᱨ ᱥᱮᱱ ᱫᱚ ᱱᱟᱜ ᱠᱚ ᱱᱤᱛᱚᱜ ᱩᱱᱟᱹᱜ ᱵᱷᱤᱲ ᱫᱚ ᱵᱟᱝ ᱵᱩᱡᱷᱟᱹᱜ ᱠᱟᱱᱟ, ᱢᱩᱪᱟᱹᱫ ᱢᱩᱪᱟᱹᱫ ᱠᱟᱱᱟ᱾ ᱵᱚᱸᱜᱟ ᱵᱩᱨᱩ ᱞᱟᱹᱜᱤᱫ ᱛᱮ ᱦᱟᱸᱜ ᱱᱚᱝᱠᱟ ᱠᱚ ᱞᱟᱭᱤᱱ ᱠᱟᱫᱟ, ᱧᱮᱞ ᱫᱟᱲᱮᱭᱟᱠᱚ ᱠᱟᱱ ᱛᱟᱵᱚᱱᱟᱯᱮ᱾ ᱛᱚ ᱪᱚᱴ ᱨᱮᱱᱟᱜ ᱡᱟᱭᱜᱟ ᱠᱟᱱᱟ, ᱡᱟᱦᱟᱸ ᱫᱚ ᱦᱟᱸᱜ ᱞᱟᱛᱟᱨ ᱨᱮᱫᱚ ᱟᱹᱣᱨᱤ ᱠᱚ ᱵᱚᱸᱜᱟ ᱵᱩᱨᱩᱭᱮᱫ ᱜᱮᱭᱟ᱾ ᱛᱚ ᱱᱚᱣᱟ ᱪᱚᱴ ᱨᱮᱱᱟᱜ ᱫᱚ ᱱᱟᱜ ᱩᱱᱟᱹᱜ ᱵᱷᱤᱲ ᱫᱚ ᱵᱟᱝ ᱵᱩᱡᱷᱟᱹᱜ ᱠᱟᱱᱟ, ᱵᱷᱤᱲ ᱠᱚ ᱠᱚᱢ ᱫᱷᱟᱨᱟᱭᱮᱱᱟ, ᱱᱚᱰᱮ ᱯᱮ ᱧᱮᱞ ᱫᱟᱲᱮᱭᱟᱛᱟᱵᱚᱱ ᱠᱟᱱᱟ᱾ ᱟᱨ ᱱᱩᱠᱩ ᱢᱩᱪᱟᱹᱫ ᱢᱩᱪᱟᱹᱫ ᱠᱟᱱᱟ ᱠᱚ ᱱᱟᱜ ᱵᱚᱸᱜᱟ ᱵᱩᱨᱩ ᱞᱟᱹᱜᱤᱫ ᱛᱮ᱾ ᱛᱚ ᱱᱤᱛᱚᱜ ᱨᱮᱦᱚᱸ ᱢᱮᱱ ᱜᱟᱱᱚᱜᱼᱟ, ᱛᱚ ᱟᱹᱰᱤ ᱥᱟᱺᱜᱤᱧ ᱦᱟᱹᱨᱤᱡ ᱞᱟᱭᱤᱱ ᱫᱚ ᱦᱮᱱᱟᱜ ᱜᱮᱭᱟ ᱦᱟᱸᱜ, ᱡᱟᱦᱟᱸ ᱫᱚ ᱱᱟᱜ ᱵᱚᱸᱜᱟ ᱵᱩᱨᱩ ᱴᱷᱟᱶ ᱥᱮᱴᱮᱨᱚᱜ ᱞᱟᱹᱜᱤᱫ ᱛᱮ᱾ ᱛᱚ ᱪᱚᱞᱚ ᱛᱚᱵᱮ ᱦᱟᱸᱜ ᱤᱱᱠᱟᱹ ᱜᱮ ᱟᱨᱚ ᱵᱚᱱ ᱡᱟᱦᱟᱸᱭ ᱠᱚᱵᱚᱱ ᱧᱟᱢᱮᱫ ᱠᱚᱣᱟ ᱦᱟᱸᱜ, ᱛᱚ ᱩᱱᱠᱩ ᱠᱚᱴᱷᱮᱱ ᱵᱚᱱ ᱪᱟᱞᱟᱜᱼᱟ ᱟᱨ ᱵᱚᱱ ᱠᱩᱞᱤ ᱠᱚᱣᱟ ᱢᱤᱫ ᱵᱟᱨ ᱠᱟᱛᱷᱟ᱾ ᱛᱚ ᱧᱮᱞ ᱫᱟᱲᱮᱭᱟᱠᱚ ᱠᱟᱱ ᱛᱟᱵᱚᱱᱟᱯᱮ ᱦᱟᱸᱜ, ᱱᱚᱜᱼᱚ ᱱᱚᱰᱮ ᱜᱮ ᱢᱩᱪᱟᱹᱫ ᱟᱠᱟᱱᱟ ᱵᱚᱸᱜᱟ ᱵᱩᱨᱩ ᱞᱟᱹᱜᱤᱫ᱾ ᱟᱨ ᱚᱱᱛᱮ ᱫᱚ ᱱᱟᱦᱟᱜ ᱵᱟᱝ ᱠᱚ ᱞᱟᱭᱤᱱ ᱮᱫᱟ, ᱢᱤᱫ ᱵᱟᱨ ᱛᱷᱚᱲᱟ ᱛᱷᱚᱲᱤ ᱠᱚ ᱦᱤᱡᱩᱜ ᱠᱟᱱᱟ, ᱩᱱᱠᱩ ᱜᱮᱠᱚ ᱞᱟᱭᱤᱱ ᱵᱟᱲᱟᱭᱮᱫᱟ᱾ ᱟᱨ ᱱᱩᱠᱩ ᱦᱚᱸ ᱱᱟᱦᱟᱜ ᱞᱟᱭᱤᱱ ᱥᱮᱴᱮᱨᱚᱜ ᱛᱮᱫᱚ ᱟᱹᱰᱤ ᱥᱚᱢᱚᱭ ᱞᱟᱜᱟᱣ ᱟᱠᱚᱣᱟ, ᱡᱟᱦᱟᱸ ᱫᱚᱯᱮ ᱧᱮᱞᱮᱫ ᱛᱟᱵᱚᱱᱟ ᱦᱟᱱᱮ ᱱᱟᱛᱮ ᱠᱚ ᱵᱚᱸᱜᱟ ᱵᱩᱨᱩᱭᱮᱫᱟ᱾ ᱛᱚ ᱵᱚᱸᱜᱟ ᱵᱩᱨᱩ ᱠᱟᱛᱮ ᱚᱸᱰᱮ ᱠᱚ ᱵᱚᱞᱚᱜ ᱠᱟᱱᱟ ᱟᱨ ᱚᱱᱟ ᱠᱚ ᱪᱮᱛᱟᱱ ᱨᱮᱯᱮ ᱧᱮᱞᱮᱫ ᱛᱟᱵᱚᱱᱟ ᱦᱟᱸᱜ ᱠᱚ ᱩᱰᱩᱠᱚᱜ ᱠᱟᱱᱟ ᱵᱚᱸᱜᱟ ᱵᱩᱨᱩ ᱠᱟᱛᱮ, ᱡᱟᱦᱟᱸ ᱫᱚ ᱚᱱᱛᱮ ᱦᱚᱸ ᱦᱟᱸᱜ ᱵᱚᱸᱜᱟ ᱵᱩᱨᱩ ᱠᱟᱛᱮ ᱜᱮᱠᱚ ᱚᱰᱚᱠᱚᱜ ᱠᱟᱱᱟ ᱵᱚᱸᱜᱟ ᱵᱚᱸᱜᱟ ᱛᱮᱜᱮ, ᱧᱮᱞᱮᱫ ᱛᱟᱵᱚᱱᱟᱯᱮ᱾ ᱜᱟᱛᱮ ᱠᱚ, ᱫᱮᱞᱟ ᱵᱚᱱ ᱱᱤᱛᱚᱜ ᱫᱚ ᱦᱟᱸᱜ ᱠᱚᱢᱤᱴᱤᱧ ᱧᱟᱢ ᱠᱟᱫᱮ ᱛᱟᱵᱚᱱᱟ, ᱱᱩᱭ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱛᱚ ᱡᱚᱦᱟᱨ ᱜᱮ᱾ ᱡᱚᱦᱟᱨ ᱜᱮ, ᱢᱮᱱᱫᱟᱞᱤᱧ ᱱᱚᱰᱮᱱᱟᱜ ᱵᱚᱸᱜᱟ ᱵᱩᱨᱩ ᱛᱤᱱᱟᱹᱜ ᱜᱷᱟᱹᱲᱤᱡ ᱪᱟᱞᱟᱜᱼᱟ? ᱢᱟᱱᱮ 1 ᱜᱷᱚᱱᱴᱟ ᱫᱚ ᱪᱟᱞᱟᱜ ᱠᱟᱱᱟ, 1 ᱜᱷᱚᱱᱴᱟ, 1.5 ᱜᱷᱚᱱᱴᱟ, ᱡᱮᱭᱥᱮᱱ ᱵᱷᱤᱲ ᱛᱟᱦᱮᱱ ᱠᱷᱟᱱ᱾ ᱟᱪᱪᱷᱟ, ᱚᱱᱠᱟ ᱢᱟᱱᱮ ᱟᱹᱭᱩᱵ ᱛᱟᱣ ᱢᱚᱴᱟᱢᱩᱴᱤ ᱛᱤᱱᱟᱹᱜ ᱫᱷᱟᱹᱨᱤᱡ ᱟᱹᱭᱩᱵ? ᱟᱹᱭᱩᱵ ᱪᱟᱞᱟᱜ ᱠᱟᱱᱟ, 12 ᱵᱟᱡᱮ ᱦᱟᱹᱵᱤᱡ ᱪᱟᱞᱟᱜ ᱠᱟᱱᱟ, ᱢᱟᱱᱮ 11 ᱵᱟᱡᱮ ᱵᱚᱱᱫᱚᱜ ᱠᱟᱱᱟ ᱟᱨ 1 ᱵᱟᱡᱮ ᱠᱷᱚᱱ ᱪᱟᱹᱞᱩᱜ ᱠᱟᱱᱟ᱾ ᱟᱪᱪᱷᱟ, ᱛᱚ ᱛᱤᱦᱤᱧ ᱫᱚ ᱛᱤᱱᱟᱹᱜ ᱧᱤᱫᱟᱹ ᱦᱟᱹᱨᱤᱡ ᱛᱟᱦᱮᱱᱟ ᱛᱟᱣ? ᱛᱤᱦᱤᱧ ᱫᱚ ᱢᱤᱫ ᱧᱤᱫᱟᱹ ᱦᱟᱹᱵᱤᱡ ᱛᱟᱦᱮᱱᱟ᱾ ᱛᱤᱦᱤᱧ ᱫᱚ ᱜᱚᱴᱟ ᱧᱤᱫᱟᱹ ᱜᱮ ᱛᱟᱦᱮᱱᱟ ᱥᱮ? ᱜᱚᱴᱟ ᱧᱤᱫᱟᱹ ᱜᱮ ᱛᱟᱦᱮᱱᱟ᱾ ᱟᱪᱪᱷᱟ, ᱛᱚ ᱧᱮᱞᱮᱫ ᱛᱟᱵᱚᱱᱟᱯᱮ ᱦᱟᱸᱜ, ᱛᱤᱦᱤᱧ ᱜᱚᱴᱟ ᱧᱤᱫᱟᱹ ᱜᱮ ᱵᱚᱸᱜᱟ ᱵᱩᱨᱩ ᱛᱟᱦᱮᱱᱟ, ᱟᱨ ᱛᱤᱦᱤᱧ ᱫᱚ ᱱᱟᱜ, ᱛᱤᱦᱤᱧ ᱜᱮᱛᱚ ᱢᱩᱪᱟᱹᱫ ᱫᱤᱱ ᱫᱚ ᱥᱮ ᱪᱮᱫ? ᱦᱮᱸ, ᱛᱤᱦᱤᱧ ᱫᱚ ᱢᱩᱪᱟᱹᱫ ᱫᱤᱱ ᱠᱟᱱᱟ᱾ ᱟᱭᱢᱟ ᱥᱟᱨᱦᱟᱣ ᱢᱤᱫ ᱵᱟᱨ ᱠᱟᱛᱷᱟ ᱨᱚᱯᱚᱲ ᱞᱟᱹᱜᱤᱫ ᱛᱮ ᱥᱮ᱾ ᱦᱮᱸ, ᱦᱮᱸ᱾ ᱛᱚ ᱧᱮᱞᱮᱫ ᱛᱟᱵᱚᱱᱟᱯᱮ, ᱛᱮᱦᱮᱧ ᱫᱚ ᱱᱟᱜ ᱜᱚᱴᱟ ᱧᱤᱫᱟᱹ ᱜᱮ ᱵᱚᱸᱜᱟ ᱵᱩᱨᱩ ᱪᱟᱞᱟᱜ ᱛᱟᱵᱚᱱᱟ᱾ ᱧᱮᱞ ᱫᱟᱲᱮᱭᱟᱜ ᱛᱟᱵᱚᱱ ᱠᱟᱱᱟ ᱯᱮ, ᱟᱨ ᱦᱚᱲ ᱠᱚ ᱦᱤᱡᱩᱜ ᱛᱮᱜᱮ ᱦᱮᱱᱟᱜ ᱠᱚᱣᱟ᱾ ᱛᱚ ᱧᱮᱞᱮᱫ ᱛᱟᱵᱚᱱᱟᱯᱮ ᱜᱟᱛᱮ ᱠᱚ, ᱛᱚ ᱱᱚᱜᱼᱚᱭ ᱱᱚᱝᱠᱟ ᱜᱮ ᱱᱟᱜ ᱱᱚᱰᱮᱱᱟᱜ ᱢᱮᱞᱟ ᱥᱮ ᱵᱚᱸᱜᱟ ᱵᱩᱨᱩ ᱨᱮᱫᱚ ᱵᱷᱤᱲ ᱞᱟᱜᱟᱜ ᱛᱟᱦᱮᱱᱟ᱾ ᱧᱮᱞᱮᱫ ᱛᱟᱵᱚᱱᱟᱯᱮ ᱟᱹᱰᱤ ᱟᱭᱢᱟ ᱜᱟᱱ ᱮᱨᱤᱭᱟ ᱢᱮᱱᱟᱜᱼᱟ᱾ ᱱᱚᱛᱮ ᱯᱮ ᱧᱮᱞᱮᱫ ᱛᱟᱵᱚᱱᱟ, ᱱᱚᱛᱮ ᱟᱹᱰᱤ ᱦᱚᱲ ᱠᱚ ᱦᱤᱡᱩᱜ ᱛᱮᱜᱮ ᱦᱮᱱᱟᱜ ᱠᱚᱣᱟ ᱟᱨ ᱵᱚᱸᱜᱟ ᱵᱩᱨᱩᱭᱮᱫ ᱛᱮᱜᱮ ᱦᱮᱱᱟᱜ ᱠᱚᱣᱟ, ᱟᱨ ᱟᱹᱰᱤ ᱦᱚᱲ ᱫᱚ ᱟᱬᱜᱚ ᱛᱮᱜᱮ ᱢᱮᱱᱟᱜ ᱠᱚᱣᱟ᱾ ᱧᱮᱞᱮᱫ ᱛᱟᱵᱚᱱᱟᱯᱮ ᱱᱚᱛᱮ ᱡᱟᱦᱟᱸ ᱮᱨᱤᱭᱟ ᱧᱮᱞᱚᱜ ᱠᱟᱱᱟ, ᱱᱚᱣᱟ ᱦᱚᱸ ᱱᱟᱜ ᱟᱹᱰᱤ ᱢᱟᱨᱟᱝ ᱮᱨᱤᱭᱟ ᱛᱮ ᱦᱮᱱᱟᱜᱼᱟ ᱵᱚᱸᱜᱟ ᱵᱩᱨᱩ ᱴᱷᱟᱶ᱾ ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱱᱤᱛᱚᱜ ᱫᱚ ᱱᱟᱜ ᱟᱹᱭᱩᱵ ᱫᱷᱟᱨᱟ ᱟᱠᱟᱱ ᱛᱮ ᱠᱟᱹᱴᱤᱡ ᱦᱟᱞᱠᱟ ᱵᱷᱤᱲ ᱠᱚᱢ ᱟᱠᱟᱱᱟ, ᱵᱟᱹᱠᱤ ᱯᱩᱨᱟᱹ ᱜᱮ ᱵᱷᱤᱲ ᱛᱟᱦᱮᱸ ᱠᱟᱱᱟ ᱟᱨ ᱵᱷᱤᱲ ᱢᱮᱱᱟᱜ ᱜᱮᱭᱟ ᱱᱤᱛ ᱨᱮᱦᱚᱸ, ᱠᱚᱢ ᱫᱚ ᱵᱟᱹᱱᱩᱜᱼᱟ᱾ ᱪᱮᱫᱟᱜ ᱥᱮ ᱦᱚᱲ ᱠᱚ ᱥᱟᱸᱜᱮ ᱜᱮᱭᱟ, ᱢᱮᱱᱠᱷᱟᱱ ᱫᱚ ᱮᱨᱤᱭᱟ ᱴᱟᱜ ᱦᱚᱸ ᱞᱟᱹᱴᱩ ᱜᱮᱛᱮ ᱦᱟᱸᱜ ᱦᱚᱲ ᱠᱚᱢ ᱜᱮᱠᱚ ᱵᱩᱡᱷᱟᱹᱜ ᱠᱟᱱᱟ᱾ ᱧᱮᱞ ᱫᱟᱲᱮᱭᱟᱛᱟᱵᱚᱱ ᱠᱟᱱᱟ ᱯᱮ᱾